Santali comedy video, Free Fire lover video को अंत तक देखिए, मजा आ जाएगा। अरे भाई, अरे पीछे, पीछे, पीछे बंदा है, बंदा है, पीछे, पीछे बंदा है यार, अरे यार, अरे। ᱦᱳᱭ, ᱯᱷᱨᱤ ᱯᱷᱟᱭᱟᱨ ᱤᱧ ᱠᱷᱮᱞ ᱠᱟᱱᱟ᱾ ᱢᱤᱫ ᱫᱷᱟᱣ ᱠᱷᱮᱞ ᱪᱚᱞᱮ᱾ ᱦᱮᱸ, ᱦᱟᱯᱮ ᱟᱢ ᱯᱮ ᱰᱤᱥᱴᱟᱨᱵ ᱤᱧ ᱠᱟᱱᱟ ᱯᱮ᱾ ᱟᱨᱮ, ᱟᱨᱮ, ᱨᱤᱵᱷᱟᱭᱤᱵᱷ, ᱨᱤᱵᱷᱟᱭᱤᱵᱷ ᱫᱚ ᱵᱟᱭ, ᱨᱤᱵᱷᱟᱭᱤᱵᱷ, ᱨᱤᱵᱷᱟᱭᱤᱵᱷ᱾ ᱭᱟ, ᱤᱧ ᱜᱮ ᱯᱷᱨᱤ ᱯᱷᱟᱭᱟᱨ ᱠᱷᱮᱞ ᱥᱟᱱᱟ ᱠᱟᱱᱟ, ᱪᱟᱞᱟᱜ ᱯᱮ ᱥᱮ᱾ ᱯᱩᱭᱥᱟᱹ ᱟᱹᱜᱩᱭ ᱯᱮ, ᱵᱟᱠᱷᱟᱱ ᱢᱳᱵᱟᱭᱤᱞ ᱟᱹᱜᱩᱭ ᱯᱮ ᱫᱚ᱾ ᱢᱳᱵᱟᱭᱤᱞ ᱵᱟᱹᱱᱩᱜᱼᱟ᱾ ᱵᱟᱹᱪᱩᱜᱼᱟ? ᱭᱟ, ᱟᱢ ᱵᱟᱵᱟ ᱢᱟ ᱯᱟᱹᱨᱣᱟᱹᱭ ᱟᱹᱠᱷᱨᱤᱧᱟ᱾ ᱦᱳᱭ, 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 ᱟᱹᱠᱷᱨᱤᱧ ᱜᱮ, ᱭᱟ, ᱟᱹᱠᱷᱨᱤᱧ ᱜᱮ᱾ ᱵᱟᱢ ᱵᱟᱜᱟᱣ ᱟᱹᱜᱩᱭᱟ ᱯᱩᱭᱥᱟᱹ? ᱵᱟᱜᱟᱣ ᱟᱹᱜᱩᱭ ᱜᱤᱭᱟᱹᱧ᱾ ᱫᱤᱱ ᱦᱩᱱᱟᱹᱝ 500 ᱴᱟᱠᱟ, 100 ᱴᱟᱠᱟ ᱠᱟᱛᱮ, 1000 ᱴᱟᱠᱟ ᱠᱟᱛᱮ ᱵᱟᱜᱟᱣ ᱠᱮᱭᱟ ᱥᱮ ᱦᱩᱱᱟᱹᱝ, ᱢᱳᱵᱟᱭᱤᱞ ᱦᱩᱭ ᱠᱚᱜ ᱛᱟᱢᱟ ᱦᱩᱱᱟᱹᱝ᱾ ᱟᱨᱮ, ᱦᱟᱱᱮ ᱜᱚᱡ ᱦᱚᱪᱚ ᱠᱤᱫᱤᱧᱟ ᱯᱮ, ᱫᱷᱟᱴ ᱛᱟᱹᱨᱤ᱾ ᱟᱪᱪᱷᱟ, ᱴᱷᱤᱠ ᱜᱮᱭᱟ, ᱦᱮᱸ᱾ ᱫᱩ, ᱫᱩ, ᱯᱩᱭᱥᱟᱹ ᱟᱹᱜᱩᱭ ᱯᱮ᱾ ᱟᱨ ᱜᱟᱯᱟ ᱜᱮ ᱤᱧ ᱢᱳᱵᱟᱭᱤᱞ ᱦᱟᱛᱟᱣ ᱟᱹᱜᱩ ᱟᱯᱮ ᱠᱟᱱᱟ᱾ ᱟᱨ ᱯᱩᱨᱟᱹ ᱯᱷᱨᱤ ᱯᱷᱟᱭᱟᱨ ᱠᱷᱮᱞ ᱯᱮ, ᱴᱷᱤᱠ ᱜᱮᱭᱟ, ᱫᱩ, ᱦᱮᱸ᱾ ᱫᱩ, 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 ᱫᱩ᱾ ᱟᱨ ᱱᱩᱠᱩ ᱠᱚ ᱜᱚᱡ ᱦᱚᱪᱚ ᱠᱤᱫᱤᱧᱟ᱾ ᱟᱨᱮ, ᱩᱱᱠᱩ ᱢᱟ ᱢᱳᱵᱟᱭᱤᱞ ᱠᱚ ᱞᱟᱹᱭᱮᱫ ᱛᱟᱦᱮᱸᱱ, ᱦᱟᱛᱟᱣ ᱟᱠᱚ ᱢᱮᱱᱛᱮ᱾ ᱟᱨ ᱱᱚᱣᱟ ᱤᱧᱟᱹᱜ ᱨᱟᱹᱯᱩᱫ ᱢᱳᱵᱟᱭᱤᱞ ᱪᱮᱫ ᱦᱚᱸ ᱜᱮ ᱵᱚᱴᱚᱱ ᱵᱟᱭ ᱠᱟᱹᱢᱤᱭᱮᱫᱼᱟ ᱵᱮᱥ ᱞᱮᱠᱟ ᱜᱮ᱾ ᱴᱷᱤᱠ ᱢᱮᱱᱟᱜᱼᱟ, ᱩᱱᱠᱩ ᱫᱚ ᱯᱩᱭᱥᱟᱹ ᱠᱚ ᱮᱢᱚᱜᱼᱟ ᱥᱮ, ᱱᱚᱣᱟ ᱢᱳᱵᱟᱭᱤᱞ ᱫᱚᱧ ᱮᱢᱟ ᱠᱚᱣᱟ, ᱟᱨ ᱤᱧ ᱫᱚ ᱵᱚᱲᱟ ᱜᱩᱲᱟᱹ ᱠᱷᱚᱱ ᱱᱟᱣᱟ ᱢᱳᱵᱟᱭᱤᱞ ᱤᱧ ᱦᱟᱛᱟᱣ ᱟᱹᱜᱩᱭᱟ᱾ ᱴᱷᱤᱠ ᱢᱮᱱᱟᱜᱼᱟ, ᱚᱱᱠᱟ ᱜᱮ ᱵᱩᱨᱫᱷᱤ᱾ ᱯᱩᱭᱥᱟᱹ ᱵᱟᱠᱚ ᱮᱢᱚᱜ ᱠᱟᱱᱟ, ᱪᱮᱫ ᱪᱤᱠᱟᱹ ᱦᱩᱭᱩᱜᱼᱟ? ᱯᱷᱳᱱ ᱢᱟ ᱦᱟᱛᱟᱣ ᱥᱟᱱᱟᱧ ᱠᱟᱱᱟ, ᱟᱢ ᱛᱚ ᱯᱩᱭᱥᱟᱹ ᱜᱮ ᱚᱲᱟᱜ ᱨᱮ ᱵᱟᱹᱱᱩᱜ ᱠᱷᱟᱱ ᱪᱮᱫ ᱛᱮ ᱦᱟᱛᱟᱣ ᱦᱩᱭᱩᱜᱼᱟ ᱯᱷᱳᱱ ᱢᱟ? ᱯᱷᱨᱤ ᱯᱷᱟᱭᱟᱨ ᱠᱷᱮᱞ ᱢᱟ ᱫᱚᱢᱮ ᱥᱟᱱᱟ ᱠᱟᱱᱟ, ᱠᱩᱢᱵᱽᱲᱩ ᱦᱩᱭᱩᱜᱼᱟ, ᱡᱟᱦᱟᱱᱟᱜ ᱵᱟᱝ ᱡᱟᱦᱟᱱᱟᱜ ᱜᱮ ᱠᱩᱢᱵᱽᱲᱩᱭᱟ, ᱚᱱᱟᱜᱮ ᱵᱩᱫᱽᱫᱷᱤ ᱦᱩᱭᱩᱜᱼᱟ, ᱡᱟᱦᱟᱱ ᱪᱮᱫ ᱜᱮ ᱠᱩᱢᱵᱽᱲᱩᱭ ᱦᱩᱭᱩᱜᱼᱟ᱾ ᱟᱢ ᱢᱟ ᱰᱷᱚᱸᱜᱟ ᱨᱮ, ᱯᱮᱲᱟ ᱢᱟᱹᱭ ᱚᱜᱚᱢ ᱫᱚᱨᱭᱟ ᱨᱮ, ᱟᱢ ᱧᱮᱞᱛᱮ, ᱟᱢ ᱧᱮᱞᱛᱮ ᱢᱚᱱᱮ ᱢᱟ ᱫᱷᱟᱠ ᱫᱷᱟᱠᱚᱜ ᱠᱟᱱ᱾ ᱯᱩᱭᱥᱟᱹᱢ ᱟᱹᱜᱩ ᱠᱮᱜᱼᱟ ᱥᱮ ᱵᱟᱝᱟ? ᱵᱟᱝ ᱜᱮᱭᱟ, ᱦᱩᱭ ᱢᱮᱨᱚᱢ ᱤᱧ ᱟᱹᱜᱩ ᱠᱮᱫᱮᱭᱟ᱾ ᱢᱮᱨᱚᱢ ᱫᱚ ᱟᱨᱦᱚᱸᱢ ᱪᱤᱠᱟᱹᱭᱮᱭᱟ ᱱᱩᱭ ᱫᱚ? ᱩᱱᱤ ᱢᱮᱨᱚᱢ ᱟᱹᱠᱷᱨᱤᱧ ᱠᱟᱛᱮ ᱯᱷᱳᱱ ᱦᱟᱛᱟᱣ ᱦᱩᱭᱩᱜᱼᱟ᱾ ᱪᱮᱫ ᱵᱩᱨᱫᱷᱤᱢ ᱞᱟᱜᱟᱣ ᱠᱮᱜᱼᱟ? ᱢᱮᱨᱚᱢ ᱟᱹᱠᱷᱨᱤᱧ ᱠᱟᱛᱮ ᱢᱳᱵᱟᱭᱤᱞ ᱮᱢ ᱦᱟᱛᱟᱣᱟ? ᱦᱳᱭ᱾ ᱭᱟ, ᱦᱤᱡᱩᱜ ᱡᱚᱦᱚᱜ ᱯᱟᱪᱮᱫ ᱩᱱᱠᱩ ᱠᱚ ᱧᱮᱞ ᱠᱟᱜ ᱢᱮ? ᱵᱟᱝ ᱜᱮ᱾ ᱵᱟᱠᱚ ᱧᱮᱞ ᱠᱟᱜ ᱢᱮ? ᱚᱦᱚᱸ, ᱵᱟᱠᱚ ᱧᱮᱞ ᱠᱟᱫᱤᱧᱟ᱾ ᱚᱠᱟ ᱥᱮᱫ ᱮᱢ ᱟᱹᱜᱩ ᱠᱮᱫᱮᱭᱟ? ᱚᱱᱟ ᱞᱟᱴᱟ ᱞᱟᱴᱟ ᱛᱮᱧ ᱟᱹᱜᱩ ᱠᱟᱫᱮᱭᱟ᱾ ᱮ ᱵᱟᱵᱟ ᱨᱮ᱾ ᱚᱱᱟ ᱵᱟᱜᱟᱱ ᱞᱟᱴᱟ ᱞᱟᱴᱟ ᱛᱮ᱾ ᱭᱟ, ᱟᱢ ᱫᱚ ᱠᱩᱴᱟᱹᱢ ᱜᱚᱡ ᱦᱚᱪᱚ ᱞᱟᱝᱟᱭᱟ᱾ ᱵᱟᱝ ᱜᱮ, ᱵᱟᱠᱚ ᱧᱮᱞ ᱠᱟᱫᱤᱧᱟ ᱚᱠᱚᱭ ᱦᱚᱸ᱾ ᱵᱟᱠᱚ ᱧᱮᱞ ᱠᱟᱜ ᱢᱮ? ᱚᱦᱚᱸ, ᱚᱦᱚᱸ᱾ ᱢᱟᱥᱮ, ᱫᱚᱦᱚ ᱞᱮᱢ᱾ ᱠᱟᱹᱥᱤ ᱠᱟᱱᱟᱭ ᱥᱮ ᱵᱚᱫᱟ ᱠᱟᱱᱟᱭ? ᱪᱟᱹᱥᱤ ᱠᱟᱱᱟ᱾ ᱳᱦ, ᱯᱩᱨᱟᱹ ᱮᱠᱫᱚᱢ ᱱᱩᱭ ᱫᱚ 6000 ᱠᱷᱚᱱ ᱠᱚᱢ ᱫᱚ ᱵᱟᱝᱟ, ᱰᱷᱮᱨ ᱜᱮ᱾ ᱦᱚᱸ, ᱦᱚᱸ, ᱯᱩᱨᱟᱹ ᱰᱷᱮᱨ ᱜᱮ᱾ ᱟᱨ ᱯᱩᱨᱟᱹ ᱮᱠᱫᱚᱢ ᱦᱟᱱᱟ ᱥᱯᱮᱥᱟᱞᱟᱜ ᱜᱮ ᱦᱩᱭᱩᱜᱼᱟ᱾ ᱟᱪᱪᱷᱟ, ᱟᱸᱡᱚᱢ ᱢᱮ᱾ ᱦᱮᱸ᱾ ᱵᱟᱠᱚ ᱧᱮᱞ ᱠᱟᱜ ᱢᱮ ᱛᱚ ᱦᱤᱡᱩᱜ ᱡᱚᱦᱚᱜ? ᱵᱟᱝᱜᱮ, ᱵᱟᱠᱚ ᱧᱮᱞ ᱠᱟᱫᱤᱧᱟ᱾ ᱭᱟ, ᱢᱮᱨᱚᱢ ᱫᱚᱧ ᱪᱤᱠᱟᱹᱭᱮᱭᱟ? ᱢᱮᱨᱚᱢ ᱟᱹᱠᱷᱨᱤᱧ ᱠᱟᱛᱮ ᱟᱢ ᱢᱳᱵᱟᱭᱤᱞ ᱮᱢ ᱦᱟᱛᱟᱣᱟ᱾ ᱛᱚᱵᱮ ᱢᱤᱫᱴᱟᱝ ᱯᱟᱹᱭᱠᱟᱹᱨ ᱥᱟᱵ ᱦᱩᱭᱩᱜᱼᱟ ᱞᱟᱝ᱾ ᱦᱚᱸ, ᱛᱚᱵᱮ ᱟᱞᱟᱝ᱾ ᱴᱷᱤᱠ ᱢᱮᱱᱟᱜᱼᱟ? ᱦᱚᱸ᱾ ᱟᱢ ᱢᱮᱨᱚᱢ ᱤᱭᱟᱹ ᱠᱟᱛᱮ ᱚᱱᱛᱮ ᱪᱟᱞᱟᱜ ᱢᱮ᱾ ᱦᱚᱸ᱾ ᱤᱧ ᱩᱱᱤ ᱦᱟᱸᱜ ᱯᱟᱹᱭᱠᱟᱹᱨ ᱥᱟᱞᱟᱜ ᱤᱧ ᱡᱳᱜᱟᱡᱳᱜᱟ, ᱦᱮᱸ ᱥᱮ? ᱦᱚᱸ, ᱦᱚᱸ, ᱡᱳᱜᱟᱡᱳᱜᱽ ᱢᱮ᱾ ᱩᱱᱤ ᱯᱩᱭᱥᱟᱹ ᱟᱹᱜᱩ ᱠᱟᱛᱮ ᱦᱤᱡᱩᱜᱼᱟ᱾ ᱦᱚᱸ᱾ ᱟᱨ ᱦᱟᱸᱜ ᱱᱩᱭ ᱦᱟᱸᱜ ᱤᱫᱤᱭᱮᱭᱟ᱾ ᱦᱚᱸ᱾ ᱟᱨ ᱯᱩᱭᱥᱟᱹ ᱮᱢᱚᱜᱼᱟ ᱟᱨ ᱢᱳᱵᱟᱭᱤᱞ ᱦᱟᱛᱟᱣᱟ᱾ ᱦᱚᱸ᱾ ᱴᱷᱤᱠ ᱜᱮᱭᱟ, ᱫᱩ, ᱦᱚᱸ᱾ ᱤᱫᱤᱢ ᱫᱩ᱾ ᱦᱚᱸ, ᱤᱫᱤᱭᱮ ᱠᱟᱹᱱᱟᱹᱧ ᱛᱟᱦᱞᱮ, ᱤᱱᱠᱟᱹ ᱜᱮᱞᱟᱝ ᱠᱟᱛᱷᱟᱜᱼᱟ᱾ ᱢᱟᱦᱟ ᱡᱟᱞᱟᱢ ᱵᱩᱡᱷᱟᱹᱣᱟ᱾ ᱯᱩᱭᱥᱟᱹ ᱟᱹᱜᱩ ᱠᱟᱛᱮᱧ ᱦᱮᱡ ᱢᱮᱛᱟᱫᱮᱭᱟ, ᱢᱮᱨᱚᱢ ᱟᱹᱜᱩ ᱠᱟᱛᱮ, ᱟᱨ ᱢᱮᱨᱚᱢ ᱪᱤᱠᱟᱹᱭᱟ? ᱠᱩᱴᱟᱹᱢᱮᱭᱟᱢ ᱥᱮᱢ ᱥᱚᱲᱮᱭᱟ? ᱡᱟᱞᱟᱢ ᱵᱩᱡᱷᱟᱹᱣᱟ, ᱯᱷᱨᱤ ᱯᱷᱟᱭᱟᱨ ᱠᱷᱮᱞ ᱞᱟᱹᱜᱤᱫ ᱢᱮᱨᱚᱢ ᱟᱹᱠᱷᱨᱤᱧ᱾ ᱱᱚᱝᱠᱟ ᱜᱮ ᱠᱩᱴᱟᱹᱢ ᱠᱟᱛᱮ ᱠᱚ ᱪᱟᱯᱟᱫ ᱜᱤᱰᱤ ᱠᱟᱜ ᱢᱟᱱᱮ ᱱᱟᱹᱭ ᱫᱟᱜ ᱥᱮᱫ ᱨᱮ᱾ ᱴᱷᱤᱠ ᱢᱮᱱᱟᱜᱼᱟ, ᱦᱟᱯᱮ ᱛᱚᱵᱮ ᱠᱟᱬ ᱠᱟᱜᱼᱟᱭ ᱡᱚᱠᱷᱚᱱ, ᱚᱱᱟ ᱡᱟᱦᱟᱸ ᱞᱮᱠᱟᱛᱮ ᱥᱚᱞᱩᱥᱚᱱ ᱦᱩᱭᱩᱜᱼᱟ, ᱯᱟᱹᱭᱠᱟᱹᱨ ᱛᱮ ᱪᱟᱞᱟᱣ ᱦᱩᱭᱩᱜᱼᱟ ᱥᱚᱨᱚᱜ ᱪᱤᱨᱟᱹ ᱥᱮᱱ ᱜᱮ᱾ ᱳᱭ ᱴᱮᱝᱨᱟ ᱨᱮᱦᱚᱸ᱾ ᱢᱮᱨᱚᱢ ᱫᱚ ᱚᱠᱟᱭᱮᱱ ᱛᱤᱧᱟᱹ ᱭᱟ? ᱦᱚᱞᱟ ᱛᱤᱠᱤᱱ ᱨᱮ ᱪᱟᱹᱰᱤ ᱦᱚᱴᱚ ᱠᱟᱫᱮᱭᱟ, ᱛᱮᱦᱮᱧ ᱵᱟᱹᱧ ᱧᱟᱢᱮ ᱠᱟᱱᱟ᱾ ᱥᱮ ᱪᱮᱫ ᱠᱚ ᱵᱮᱡᱟᱨ ᱮᱱᱟ? ᱟᱹᱰᱤ ᱠᱚᱥᱴᱚ ᱛᱤᱧ ᱠᱤᱨᱤᱧ ᱞᱮᱫᱮ ᱛᱟᱦᱮᱱᱟ ᱦᱟᱥᱟ ᱞᱟᱞᱟ ᱛᱮ᱾ ᱥᱮ ᱠᱚ ᱠᱩᱢᱵᱽᱲᱩ ᱠᱮᱫᱮᱭᱟ ᱠᱚ ᱥᱮ ᱥᱮᱛᱟ ᱠᱚ ᱟᱹᱛᱠᱤᱨ ᱠᱮᱫᱮ ᱛᱤᱧᱟ᱾ ᱦᱮᱸ, ᱥᱮ ᱩᱱᱤ ᱢᱤᱫᱴᱤᱡ ᱢᱮᱨᱚᱢ ᱜᱮ ᱛᱟᱦᱮᱸ ᱞᱮᱱ ᱛᱤᱧᱟ, ᱚᱠᱟᱨᱤᱧ ᱧᱟᱢᱮᱭᱟ? No, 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 no. ᱥᱟᱲᱟ ᱢᱮᱨᱚᱢᱮ ᱚᱠᱟᱭᱮᱱ ᱛᱤᱧᱟ? ᱧᱟᱢ ᱵᱟᱹᱧ ᱧᱟᱢᱮ ᱠᱟᱱᱟ᱾ ᱡᱟᱦᱟᱸᱧ ᱧᱟᱢ ᱠᱮᱫᱮ ᱥᱮ ᱫᱟᱞ ᱫᱟᱞ ᱛᱮ ᱫᱮᱭᱟ᱾ ᱤᱭᱟ, ᱤᱧᱤᱡ ᱢᱮᱨᱚᱢ ᱵᱤᱱ ᱧᱮᱞ ᱠᱮᱫᱮᱭᱟ ᱥᱮ? ᱵᱟᱝᱜᱮ, ᱵᱟᱹᱞᱤᱧ ᱧᱮᱞ ᱠᱟᱫᱮᱭᱟ ᱟᱹᱞᱤᱧ ᱫᱚ᱾ ᱡᱟᱦᱟᱸᱭ ᱜᱤᱧ ᱧᱟᱢ ᱠᱮᱫᱮᱭᱟ ᱥᱮ, ᱫᱟᱞ ᱫᱟᱞ ᱛᱮ ᱫᱮᱭᱟ ᱦᱟᱨᱛᱟ ᱠᱚ ᱧᱩᱨ ᱛᱟᱭᱟ᱾ ᱟᱹᱞᱤᱧ ᱫᱚ ᱢᱚᱴᱷᱮ ᱢᱚᱴᱷᱮ ᱚᱱᱠᱟ ᱫᱚ ᱵᱟᱹᱞᱤᱧ ᱠᱟᱹᱢᱤᱭᱟ ᱛᱤᱥ ᱦᱚᱸ᱾ ᱡᱟᱦᱟᱸᱭ ᱡᱩᱫᱤᱢ ᱧᱟᱢ ᱠᱮᱫᱮᱭᱟ ᱥᱮ, ᱦᱚᱸ᱾ ᱞᱟᱹᱭᱟᱹᱧ ᱵᱤᱱ ᱦᱳᱭ᱾ ᱦᱚᱸ, ᱞᱟᱹᱭᱟ ᱵᱟᱞᱮ ᱛᱟᱦᱞᱮ᱾ ᱟᱹᱰᱤ ᱡᱳᱨᱤᱧ ᱵᱚᱛᱚᱨᱮᱱ ᱫᱚ, ᱦᱮᱸ᱾ ᱟᱹᱰᱤ ᱡᱳᱨ ᱨᱟᱜ ᱞᱟᱜᱟ ᱥᱮ ᱪᱮᱫ? ᱦᱮᱸ᱾ ᱟᱯᱮᱭᱟᱜ ᱦᱚᱵᱚᱨ ᱜᱮ ᱵᱟᱹᱧ ᱫᱟᱲᱮᱭᱟᱜ ᱠᱟᱱ ᱛᱟᱦᱮᱸᱫ᱾ ᱟᱪᱪᱷᱟ, ᱱᱩᱠᱤᱱ ᱢᱟ ᱱᱚᱰᱮ ᱜᱮ ᱞᱟᱛᱟᱨ ᱨᱮᱜᱮ ᱧᱟᱯᱟᱢ ᱠᱤᱱ ᱞᱟᱹᱭ ᱞᱮᱜᱼᱟ, ᱱᱚᱣᱟ ᱰᱟᱦᱟᱨ ᱨᱮᱜᱮ᱾ ᱟᱨ ᱱᱤᱛᱚᱜ ᱦᱚᱸ ᱵᱟᱹᱠᱤᱱ ᱧᱮᱞᱚᱜ ᱠᱟᱱᱟ᱾ ᱥᱮ ᱚᱠᱚᱭ ᱴᱷᱮᱱ ᱠᱤᱱ ᱦᱟᱵᱲᱟ ᱦᱚᱪᱚᱭᱮᱱᱟ, ᱟᱠᱲᱟ ᱦᱚᱪᱚᱭᱮᱱᱟ ᱠᱤᱱ? ᱵᱟᱝᱠᱷᱟᱱ ᱵᱮᱥ ᱞᱟᱜᱟ ᱠᱟᱜ ᱠᱤᱱᱟ ᱠᱚ᱾ ᱚ, ᱡᱟᱦᱟᱸ ᱠᱟᱱ ᱜᱮ, ᱟᱹᱠᱤᱱ ᱜᱮᱥᱮ ᱠᱚ ᱫᱚᱦᱚ ᱠᱤᱱᱟ, ᱤᱧ ᱢᱟ ᱵᱟᱝ᱾ ᱴᱷᱤᱠ ᱜᱮᱭᱟ, ᱟᱨ ᱢᱤᱫ ᱚᱸᱰᱮ ᱧᱮᱞ ᱦᱩᱭᱩᱜᱼᱟ᱾ ᱟᱫᱚ ᱚᱲᱟᱜ ᱥᱮᱱ ᱜᱮ ᱩᱴᱷᱟᱹᱣ ᱦᱩᱭᱩᱜᱼᱟ ᱦᱟᱸᱜ᱾ ᱟᱨ ᱟᱪᱪᱷᱟ, ᱱᱩᱠᱩ ᱠᱚ ᱫᱷᱚᱨᱟᱣ ᱧᱟᱢ ᱠᱟᱜ ᱵᱤᱱᱟ? ᱵᱟᱝ ᱜᱮ, ᱵᱟᱠᱚ ᱵᱟᱝᱟ ᱛᱚ? ᱵᱟᱝ ᱜᱮ᱾ ᱴᱷᱤᱠ ᱜᱮᱭᱟ᱾ ᱦᱚᱸ᱾ ᱟᱨ ᱱᱩᱭ ᱢᱟᱞ ᱤᱫᱤ ᱠᱟᱛᱮ ᱪᱟᱞᱟᱜ ᱵᱤᱱ ᱦᱟᱸᱜ᱾ ᱦᱚᱸ᱾ ᱦᱟᱱᱟ ᱵᱟᱵᱞᱟ ᱵᱩᱴᱟᱹ ᱦᱟᱱᱟ᱾ ᱦᱚᱸ, ᱦᱟᱱᱮ ᱛᱚ, ᱦᱟᱱᱮ ᱧᱮᱞᱚᱜ ᱠᱟᱱ ᱦᱟᱱᱮ᱾ ᱚ, ᱞᱟᱲᱮᱭᱟ ᱵᱟᱵᱞᱟ ᱫᱟᱨᱮ ᱵᱚᱱ ᱢᱮᱱᱟᱜ ᱫᱚ ᱢᱤᱫᱴᱟᱝ᱾ ᱦᱚᱸ᱾ ᱦᱚᱸ, ᱚᱸᱰᱮ ᱫᱚ, ᱦᱮᱸ᱾ ᱦᱚᱸ᱾ ᱟᱨ ᱯᱩᱭᱥᱟᱹ ᱴᱟᱠᱟ ᱠᱚᱨᱮᱱᱟᱜ ᱫᱚ ᱪᱤᱱᱛᱟᱹ ᱟᱞᱚᱵᱤᱱ ᱪᱤᱱᱛᱟᱹᱭᱟ, ᱦᱮᱸ ᱥᱮ? ᱦᱚᱸ, ᱵᱟᱹᱞᱤᱧ ᱪᱤᱱᱛᱟᱹᱭᱟ᱾ ᱚᱱᱟ ᱟᱹᱞᱤᱧ ᱞᱟᱦᱟ ᱨᱮᱜᱮ ᱞᱤᱧ ᱜᱟᱞᱢᱟᱨᱟᱣ ᱡᱩᱛ ᱠᱟᱜᱼᱟ᱾ ᱦᱚᱸ, ᱦᱮᱸ? ᱴᱷᱤᱠ ᱜᱮᱭᱟ, ᱴᱷᱤᱠ ᱜᱮᱭᱟ᱾ ᱫᱩ ᱛᱚᱵᱮ ᱫᱩ᱾ ᱟᱯᱮ ᱡᱟᱦᱟᱸ ᱜᱚᱫ ᱟᱠᱟᱱ ᱜᱮ ᱚᱱᱟ ᱫᱚ᱾ ᱟᱨ ᱡᱩᱫᱤ ᱢᱤᱫ ᱫᱷᱟᱣ ᱠᱚ ᱯᱟᱠᱲᱟᱣ ᱧᱟᱢ ᱠᱟᱜ ᱵᱤᱱᱟ, ᱛᱚᱵᱮ ᱦᱟᱸᱜ ᱱᱚᱜᱼᱚ ᱱᱚᱣᱟ ᱫᱚ ᱦᱟᱸᱜ ᱵᱮᱥ ᱞᱮᱠᱟ, ᱢᱮᱱᱫᱚ ᱦᱟᱨᱛᱟ ᱠᱚ ᱪᱷᱟᱰᱟᱣᱟ᱾ ᱤᱧᱟᱹᱜ ᱦᱟᱨᱛᱟ ᱠᱚ ᱪᱷᱟᱰᱟᱣᱟ ᱥᱮ ᱦᱟᱸᱜ ᱵᱟᱠᱚ ᱪᱷᱟᱰᱟᱣᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱦᱟᱯᱮ, ᱤᱧ ᱫᱚ ᱯᱩᱭᱥᱟᱹᱧ ᱧᱟᱢ ᱟᱠᱟᱫ᱾ ᱱᱤᱛᱚᱜ ᱫᱚ ᱚᱱᱟ ᱵᱷᱟᱹᱴᱤ ᱥᱮᱱ ᱜᱤᱧ ᱪᱟᱞᱟᱣ ᱞᱮᱱ ᱜᱮ, ᱯᱚᱛᱟ ᱵᱷᱟᱹᱴᱤ ᱥᱮᱱ ᱜᱮ᱾ ᱩᱱᱤ ᱯᱟᱹᱭᱠᱟᱹᱨ ᱫᱚ ᱚᱠᱟᱭᱮᱱᱟᱭ? ᱵᱟᱭ ᱦᱮᱡ ᱞᱮᱱ ᱫᱚᱭ᱾ ᱱᱚᱱᱛᱮ ᱵᱮᱲᱟ ᱦᱚᱸᱭ ᱰᱩᱵᱩᱡᱚᱜ ᱠᱟᱱᱟᱭ᱾ ᱛᱟᱨᱟᱥᱤᱧ ᱛᱟᱨᱟᱥᱤᱧ ᱦᱮᱡ ᱮ ᱞᱟᱹᱭ ᱦᱚᱪᱚ ᱟᱠᱟᱫᱼᱟ᱾ ᱱᱚᱱᱛᱮ ᱫᱟᱠᱟ ᱦᱚᱸ ᱨᱮᱸᱜᱮᱡ ᱠᱟᱱᱟ, ᱮᱱᱟᱝ ᱥᱮᱛᱟᱜ ᱨᱮᱞᱤᱧ ᱡᱚᱢ ᱟᱠᱟᱫᱼᱟ᱾ ᱟᱨ ᱵᱟᱭ ᱦᱮᱡ ᱦᱚᱫᱚᱜ ᱠᱟᱱᱟ᱾ ᱛᱤ ᱨᱮᱠᱤᱱ ᱦᱤᱡᱩᱜᱼᱟ ᱵᱷᱟᱞᱟ? ᱫᱩᱲᱩᱵ ᱫᱩᱲᱩᱵ ᱛᱤᱧ ᱞᱟᱸᱜᱟ ᱪᱟᱵᱟᱭᱮᱱᱟ᱾ ᱛᱟᱦᱞᱮ ᱮᱠ 3 ᱵᱟᱡᱮ ᱛᱮᱠᱤᱱ ᱥᱮᱴᱮᱨᱚᱜᱼᱟ᱾ 3ᱴᱟ ᱪᱮᱫ 5ᱴᱟ ᱜᱚᱫᱚᱜ ᱠᱟᱱᱟ᱾ ᱟᱹᱭᱩᱵᱚᱜ ᱞᱟᱹᱜᱤᱫᱟ᱾ ᱚᱱᱟ ᱠᱚᱫᱚ ᱚᱲᱟᱜ ᱤᱧ ᱥᱮᱱ ᱡᱚᱝᱟ᱾ ᱚ, ᱥᱮᱴᱮᱨ ᱮᱱᱟ ᱵᱤᱱ ᱵᱟ? ᱦᱳᱭ, ᱱᱟᱜᱼᱟᱭ ᱟᱫᱚ ᱫᱟᱨᱮ ᱨᱮ ᱡᱟᱹᱯᱤᱫ ᱠᱟᱜᱼᱟᱭ᱾ ᱟᱫᱚ ᱤᱧ ᱫᱩᱧ ᱞᱟᱹᱭᱟ, ᱯᱟᱞᱮ ᱵᱤᱱ ᱮᱲᱮ ᱠᱤᱫᱤᱧᱟ᱾ ᱮᱱᱟᱝ 3 ᱵᱟᱡᱮ ᱨᱤᱧ ᱦᱮᱡ ᱟᱠᱟᱱᱟ᱾ ᱮᱲᱮ ᱫᱚ ᱵᱟᱹᱞᱤᱧ ᱮᱲᱮ, ᱯᱩᱭᱥᱟᱹ ᱠᱚ ᱤᱫᱤ ᱡᱩᱛ ᱠᱟᱜᱼᱟᱭ ᱢᱟᱱᱮ᱾ ᱦᱳᱭ, ᱥᱮᱱᱚᱜ ᱠᱟᱱᱟᱞᱤᱧ ᱟᱹᱞᱤᱧ ᱫᱚ, ᱦᱳᱭ, ᱤᱫᱤ ᱠᱟᱛᱮ᱾ ᱛᱟᱦᱞᱮ ᱤᱫᱤ ᱵᱤᱱ ᱱᱤ᱾ ᱮ, ᱱᱩᱭ ᱢᱟ ᱤᱧᱤᱡ ᱢᱮᱨᱚᱢ ᱠᱟᱱ ᱫᱚᱭᱟ᱾ ᱵᱟᱝ, ᱟᱹᱞᱤᱧ ᱫᱚ No, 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 no. ᱤᱧᱤᱡ ᱠᱟᱱᱟ᱾ ᱟᱹᱞᱤᱧ ᱯᱩᱭᱥᱟᱹ ᱠᱚᱞᱤᱧ ᱮᱢ ᱠᱟᱫᱟ 10,000 ᱴᱟᱠᱟ᱾ ᱵᱟᱝᱜᱮ, ᱱᱩᱠᱤᱱ ᱜᱮ ᱛᱚ ᱠᱤᱱ ᱟᱹᱠᱷᱨᱤᱧ ᱟᱠᱟᱫᱤᱧᱟ᱾ ᱟᱨ ᱤᱱᱟᱹ ᱦᱤᱞᱳᱜ ᱠᱩᱞᱤ ᱠᱤᱱᱟ ᱵᱤᱱ ᱦᱩᱭᱟ, ᱜᱩᱰᱩ ᱵᱤᱱ ᱜᱚᱡᱮ ᱠᱟᱱᱟ ᱵᱟ? ᱟᱹᱞᱤᱧ ᱫᱚᱞᱤᱧ ᱩᱴᱷᱟᱹᱣ ᱞᱮᱱ ᱜᱮ᱾ ᱵᱚᱛᱚᱨ ᱛᱮ ᱱᱤᱛᱚᱜ ᱵᱚᱛᱚᱨ ᱪᱮᱫ ᱵᱤᱱ ᱟᱯᱮ? ᱟᱭᱳ! ᱟᱭᱳ! ᱢᱮᱨᱚᱢ ᱯᱩᱭᱥᱟᱹ ᱞᱚᱜᱚᱱ ᱮᱢᱟᱹᱧ ᱢᱮ᱾ ᱯᱩᱭᱥᱟᱹ ᱫᱚ ᱚᱠᱟᱨᱮ? ᱯᱩᱭᱥᱟᱹ ᱞᱚᱜᱚᱱ ᱮᱢᱟᱞᱤᱧ ᱢᱮ᱾ ᱚᱠᱟᱨᱮ ᱢᱮᱱᱟᱭᱟ ᱵᱩᱞ ᱢᱟᱛᱟᱞ? ᱚᱠᱟᱨᱮ ᱢᱮᱱᱟᱭᱟ? ᱚᱠᱟᱨᱮ? ᱴᱚᱥᱟᱭ, ᱴᱚᱥᱟᱭ ᱤᱫᱤᱧ ᱢᱮ᱾ ᱚ, ᱚᱠᱟᱨᱮ ᱢᱮᱱᱟᱭᱟ? ᱞᱚᱜᱚᱱ ᱤᱫᱤᱧ ᱢᱮ᱾ ᱚᱠᱟ ᱯᱟᱹᱣᱨᱟᱹ ᱵᱷᱟᱹᱴᱤ ᱨᱮ? ᱡᱟᱦᱟᱸ ᱵᱤᱱ ᱪᱚ, ᱚᱠᱟᱨᱮ ᱢᱮᱱᱟᱭᱟ? ᱪᱚ᱾ ᱡᱟᱦᱟᱸ ᱫᱤᱱ ᱦᱤᱡᱩᱜ ᱵᱤᱱ ᱫᱮᱞᱟ᱾ ᱦᱤᱡᱩᱜ ᱵᱤᱱ ᱥᱟᱨ᱾ ᱟᱨ ᱪᱮᱫ ᱮᱢ ᱞᱟᱹᱭᱟ ᱥᱟᱨ? ᱪᱮᱫ ᱥᱟᱨ, ᱯᱩᱭᱥᱟᱹ ᱞᱚᱜᱚᱱ ᱫᱮ᱾ ᱮᱭ, ᱪᱮᱫ ᱪᱤᱠᱟᱹᱭᱮᱱᱟ ᱜᱚᱢᱠᱮ? ᱪᱮᱫ ᱯᱩᱭᱥᱟᱹ? ᱯᱟᱹᱨᱣᱟᱹ ᱤᱧᱤᱧ ᱦᱟᱛᱟᱣ ᱟᱠᱟᱫ, ᱯᱩᱭᱥᱟᱹ ᱫᱚ ᱚᱠᱚᱭ? ᱟᱨ ᱤᱧ ᱢᱮᱨᱚᱢ ᱦᱟᱛᱟᱣ ᱤᱧ ᱫᱚ᱾ ᱭᱟ, ᱢᱮᱨᱚᱢ ᱫᱚ ᱚᱠᱟᱨᱮ? ᱤᱧ ᱫᱚ ᱢᱮᱨᱚᱢ ᱠᱚᱫᱚ ᱵᱟᱹᱧ ᱵᱟᱲᱟᱭᱟ ᱤᱧ ᱫᱚ᱾ ᱵᱟᱝᱜᱮ, ᱵᱟᱝᱜᱮ᱾ ᱟᱫᱚ ᱵᱟᱝ, ᱦᱟᱯᱮ, ᱟᱞᱚ, ᱟᱞᱚ, ᱤᱭᱟᱹ᱾ ᱫᱟᱞ ᱫᱟᱞ ᱛᱮ ᱵᱚᱱ ᱫᱮᱭᱟ ᱠᱚ ᱟᱞᱚ ᱫᱟᱞ ᱞᱮᱭᱟ, ᱢᱮᱨᱚᱢ ᱠᱚᱫᱚ ᱤᱧ ᱫᱚ ᱵᱟᱹᱧ ᱠᱩᱢᱵᱽᱲᱩ ᱟᱠᱟᱫ ᱠᱤᱱᱟ, ᱱᱩᱠᱤᱱ ᱠᱤᱱ ᱠᱩᱢᱵᱽᱲᱩ ᱟᱠᱟᱫ ᱠᱤᱱᱟ, ᱤᱧ ᱫᱚ ᱵᱟᱹᱧ ᱠᱩᱢᱵᱽᱲᱩ ᱟᱠᱟᱫ ᱠᱤᱱᱟ᱾ ᱟᱫᱚ ᱦᱟᱯᱮ, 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 ᱦᱟᱯᱮ᱾ ᱞᱚᱜᱚᱱ᱾ ᱮ ᱜᱚᱢᱠᱮ᱾ ᱮᱢᱟ ᱯᱮ ᱠᱟᱹᱱᱟᱹᱧ ᱦᱟᱸᱜ᱾ ᱟᱞᱚ, ᱟᱹᱞᱤᱧ ᱫᱚ ᱵᱟᱹᱞᱤᱧ ᱠᱩᱢᱵᱽᱲᱩ ᱟᱠᱟᱫ, ᱟᱹᱞᱤᱧ ᱫᱚ ᱵᱟᱹᱞᱤᱧ᱾ ᱴᱷᱤᱠ ᱜᱮᱭᱟ᱾ ᱞᱚᱜᱚᱱ᱾ ᱚᱱᱟ ᱢᱳᱵᱟᱭᱤᱞ ᱜᱮ ᱢᱮᱱᱟᱜ ᱛᱤᱧᱟᱹ᱾ ᱵᱟᱹᱵᱩ, ᱟᱢ ᱢᱟ ᱢᱳᱵᱟᱭᱤᱞ ᱮᱢ ᱠᱷᱚᱡᱚᱜ ᱠᱟᱱ ᱛᱟᱦᱮᱱ ᱫᱚ, ᱚᱱᱟ ᱢᱳᱵᱟᱭᱤᱞ ᱜᱮ ᱤᱫᱤ ᱢᱮ, ᱟᱨ ᱤᱧ ᱫᱚ ᱯᱩᱭᱥᱟᱹ ᱴᱟᱠᱟ ᱠᱚᱨᱮᱱᱟᱜ ᱫᱚ ᱵᱟᱹᱧ ᱵᱟᱲᱟᱭᱟ᱾ ᱟᱨ ᱤᱧᱟᱹᱜ ᱯᱩᱭᱥᱟᱹ ᱫᱚ ᱛᱟᱦᱞᱮ ᱢᱮᱨᱚᱢ ᱫᱚ ᱚᱠᱚᱭ ᱮᱢᱟᱹᱧᱟ, ᱦᱮᱸ? ᱚᱱᱟ ᱫᱚ ᱱᱩᱠᱤᱱ ᱠᱤᱱ ᱵᱟᱲᱟᱭᱟ, ᱤᱧ ᱫᱚ ᱵᱟᱹᱧ ᱵᱟᱲᱟᱭᱟ᱾ ᱞᱚᱜᱚᱱ ᱤᱢᱟᱹᱧ ᱵᱤᱱ ᱤᱧ᱾ ᱢᱟ, ᱟᱯᱮ ᱫᱚ ᱡᱟᱦᱟᱸ ᱜᱮ ᱠᱚᱪᱟ ᱥᱮᱨ ᱞᱚᱜᱚᱱ ᱧᱩᱭᱟ, ᱴᱟᱺᱰᱤ᱾ ᱯᱩᱭᱥᱟᱹ ᱞᱚᱜᱚᱱ᱾ ᱯᱩᱭᱥᱟᱹ ᱞᱚᱜᱚᱱ ᱤᱢᱟᱹᱧ ᱵᱤᱱ᱾ ᱵᱟᱹᱱᱩᱜᱼᱟ ᱯᱩᱭᱥᱟᱹ᱾ ᱪᱮᱫ ᱵᱟᱹᱪᱩᱜᱼᱟ? ᱚᱱᱟ ᱜᱮ ᱠᱤᱨᱤᱧᱟ᱾ ᱧᱮᱞᱟ ᱵᱤᱱ᱾ ᱫᱟᱞ ᱫᱟᱞ ᱛᱮᱢᱟ ᱫᱮᱭᱟ ᱠᱚ᱾ ᱢᱳᱵᱟᱭᱤᱞ᱾ ᱱᱚᱣᱟ ᱢᱳᱵᱟᱭᱤᱞ ᱫᱚ ᱪᱮᱫ ᱤᱧ ᱪᱤᱠᱟᱹᱭᱟ? ᱟᱢᱮᱢ ᱪᱤᱠᱟᱹᱭᱟ, ᱚᱱᱟ ᱫᱚ ᱟᱹᱞᱤᱧ ᱵᱟᱹᱞᱤᱧ ᱵᱟᱲᱟᱭᱟ᱾ ᱢᱮᱛᱟᱹᱧ ᱠᱟᱱᱟ, ᱱᱚᱝᱠᱟ ᱵᱷᱩᱞ ᱵᱟᱹᱞᱤᱧ ᱠᱟᱹᱢᱤᱭᱟ, ᱠᱩᱢᱵᱽᱲᱩ ᱦᱚᱸ ᱵᱟᱹᱞᱤᱧ ᱠᱩᱢᱵᱽᱲᱩᱭᱟ, ᱪᱤᱞᱤᱭᱟᱜ ᱦᱚᱸ ᱦᱮᱸ᱾ ᱟᱞᱚ ᱵᱤᱱ ᱠᱩᱢᱵᱽᱲᱩᱭᱟ ᱛᱮᱦᱮᱧ ᱠᱷᱚᱱᱟᱜ ᱫᱚ, ᱞᱚᱜᱚᱱ ᱵᱮᱨᱮᱫ ᱵᱤᱱ᱾ ᱟᱹᱰᱤ ᱧᱮᱞ ᱠᱟᱜ ᱵᱤᱱ ᱠᱟᱱᱟ ᱥᱮ, ᱫᱟᱞ ᱫᱟᱞ ᱛᱮ ᱫᱮᱭᱟ ᱦᱟᱨᱛᱟ ᱵᱤᱱ ᱩᱴᱟᱹᱭᱮᱱᱟ᱾ ᱡᱚᱦᱟᱨ ᱜᱮ ᱥᱟᱱᱟᱢ ᱠᱚ, ᱟᱹᱞᱤᱧ ᱞᱮᱠᱟ ᱱᱚᱝᱠᱟ ᱵᱷᱩᱞ ᱟᱞᱚ ᱯᱮ ᱠᱟᱹᱢᱤᱭᱟ, ᱢᱮᱨᱚᱢ ᱠᱚ ᱟᱞᱚ ᱯᱮ ᱠᱩᱢᱵᱽᱲᱩ ᱠᱚᱣᱟ᱾